ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱡᱟᱣ ᱞᱮᱠᱟ ᱜᱮ ᱛᱮᱦᱮᱧ ᱦᱚᱸ ᱢᱚᱬᱮ ᱜᱚᱴᱮᱡ ᱠᱩᱠᱞᱤ ᱟᱹᱜᱩ ᱠᱟᱛᱮ ᱤᱧ ᱦᱮᱡ ᱥᱮᱴᱮᱨ ᱟᱠᱟᱱᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱢᱚᱬᱮ ᱜᱚᱴᱮᱡ ᱢᱮᱛᱷᱥ ᱨᱮᱭᱟᱜ ᱠᱚᱥᱪᱮᱱ᱾ ᱟᱨ ᱟᱯᱮ ᱴᱷᱮᱱ ᱢᱤᱫᱴᱮᱱ ᱨᱤᱠᱩᱭᱮᱥᱴ, ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱫᱚ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱫᱮᱞᱟ ᱛᱮᱦᱮᱧᱟᱜ ᱯᱟᱹᱦᱤᱞ ᱱᱚᱢᱵᱚᱨ ᱠᱩᱠᱞᱤ ᱵᱚᱱ ᱧᱮᱞᱟ᱾ ᱟᱨ ᱯᱟᱹᱦᱤᱞ ᱱᱚᱢᱵᱚᱨ ᱠᱩᱠᱞᱤ ᱫᱚ ᱠᱟᱱᱟ, ᱢᱤᱫᱴᱮᱱ ᱢᱳᱢᱵᱟᱛᱤ ᱡᱩᱫᱤ 1 ᱢᱤᱱᱤᱴ ᱡᱩᱞᱩᱜ ᱠᱷᱟᱱ, ᱛᱚᱵᱮ 10ᱴᱤ ᱢᱳᱢᱵᱟᱛᱤ ᱛᱤᱱᱟᱹᱜ ᱜᱷᱟᱹᱲᱤᱡ ᱡᱩᱞᱩᱜᱼᱟ? ᱟᱯᱮᱭᱟᱜ ᱢᱚᱛᱟᱢᱚᱛ ᱪᱮᱫ ᱠᱟᱱᱟ? ᱠᱚᱢᱮᱱᱴ ᱠᱟᱛᱮ ᱡᱟᱹᱨᱩᱲ ᱯᱮ ᱵᱟᱰᱟᱭ ᱦᱚᱪᱚᱧᱟ᱾ ᱟᱯᱮᱭᱟᱜ ᱥᱚᱢᱚᱭ ᱫᱚ ᱥᱴᱟᱨᱴᱚᱜ ᱠᱟᱱᱟ ᱱᱤᱛᱚᱜ᱾ ᱟᱥᱚᱜ ᱠᱟᱹᱱᱟᱹᱧ ᱱᱚᱣᱟ ᱨᱮᱱᱟᱜ ᱨᱚᱲ ᱯᱮ ᱧᱟᱢ ᱠᱮᱫᱟ, ᱟᱨ ᱡᱩᱫᱤ ᱵᱟᱯᱮ ᱧᱟᱢ ᱞᱮᱠᱷᱟᱱ ᱫᱮᱞᱟ ᱤᱧᱤᱧ ᱞᱟᱹᱭ ᱟᱯᱮ ᱠᱟᱱᱟ᱾ ᱟᱨ ᱱᱚᱣᱟ ᱨᱮᱭᱟᱜ ᱨᱚᱲ ᱫᱚ ᱦᱩᱭᱩᱜᱼᱟ 1 ᱢᱤᱱᱤᱴ ᱜᱮ᱾ ᱟᱨ ᱱᱚᱣᱟ ᱨᱮᱱᱟᱜ ᱨᱚᱲ ᱛᱤᱱᱟᱹᱜ ᱦᱚᱲ ᱯᱮ ᱧᱟᱢ ᱞᱮᱫᱟ, ᱯᱞᱤᱡ ᱱᱚᱣᱟ ᱵᱷᱤᱰᱤᱭᱳ ᱞᱟᱭᱤᱠ ᱟᱜ ᱛᱟᱵᱚᱱ ᱯᱮ᱾ ᱫᱮᱞᱟ ᱱᱮᱠᱥᱴ ᱠᱚᱥᱪᱮᱱ ᱵᱚᱱ ᱧᱮᱞᱟ᱾ ᱥᱠᱨᱤᱱ ᱨᱮᱯᱮ ᱧᱮᱞ ᱮᱫᱟ 1 is equal to 3, 2 is equal to 3, 3 is equal to 5, 4 is equal to 4᱾ ᱛᱚᱵᱮ ᱞᱟᱹᱭ ᱯᱮ 5 is equal to ᱪᱮᱫ ᱦᱩᱭᱩᱜᱼᱟ? ᱟᱯᱮᱭᱟᱜ ᱢᱚᱛᱟᱢᱚᱛ ᱪᱮᱫ ᱠᱟᱱᱟ? ᱡᱟᱹᱨᱩᱲ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱟᱥᱚᱜ ᱠᱟᱹᱱᱟᱹᱧ ᱱᱚᱣᱟ ᱨᱮᱱᱟᱜ ᱨᱚᱲ ᱯᱮ ᱧᱟᱢ ᱠᱮᱫᱟ, ᱟᱨ ᱛᱤᱱᱟᱹᱜ ᱦᱚᱲ ᱵᱟᱯᱮ ᱧᱟᱢ ᱞᱮᱫ, ᱫᱮᱞᱟ ᱤᱧᱤᱧ ᱞᱟᱹᱭ ᱟᱯᱮ ᱠᱟᱱᱟ᱾ ᱱᱚᱣᱟ ᱨᱮᱱᱟᱜ ᱨᱚᱲ ᱫᱚ ᱱᱚᱝᱠᱟ ᱞᱮᱠᱟ ᱦᱩᱭᱩᱜᱼᱟ, 1 ᱨᱮ ᱯᱮᱭᱟ ᱞᱮᱴᱟᱨ ᱢᱮᱱᱟᱜᱼᱟ, ᱚᱱᱟᱛᱮ 3, 2 ᱨᱮ ᱯᱮᱭᱟ ᱞᱮᱴᱟᱨ ᱢᱮᱱᱟᱜᱼᱟ, ᱚᱱᱟᱛᱮ 3᱾ ᱚᱱᱠᱟᱜᱮ 5 ᱨᱮᱵᱚᱱ ᱧᱮᱞ ᱞᱮᱠᱷᱟᱡ ᱯᱩᱱᱭᱟ ᱟᱠᱷᱚᱨ ᱢᱮᱱᱟᱜᱼᱟ ᱥᱮ ᱯᱩᱱᱭᱟ ᱞᱮᱴᱟᱨ ᱢᱮᱱᱟᱜᱼᱟ, ᱚᱱᱟᱛᱮ 4᱾ ᱟᱨ ᱱᱚᱣᱟ ᱨᱮᱱᱟᱜ ᱨᱚᱲ ᱛᱤᱱᱟᱹᱜ ᱦᱚᱲ ᱯᱮ ᱮᱢ ᱫᱟᱲᱮᱭᱟᱫᱟ, ᱯᱞᱤᱡ ᱱᱚᱣᱟ ᱵᱷᱤᱰᱤᱭᱳ ᱞᱟᱭᱤᱠ ᱟᱜ ᱛᱟᱵᱚᱱ ᱯᱮ᱾ ᱫᱮᱞᱟ ᱱᱮᱠᱥᱴ ᱯᱟᱡᱟᱞ ᱵᱚᱱ ᱧᱮᱞᱟ᱾ ᱢᱤᱫᱴᱮᱱ ᱫᱟᱨᱮ ᱨᱮ ᱢᱚᱬᱮ ᱜᱚᱴᱮᱡ ᱪᱮᱬᱮ ᱠᱚ ᱛᱟᱦᱮᱸ ᱠᱟᱱᱟ, ᱟᱨ ᱚᱸᱰᱮ ᱠᱷᱚᱱ ᱢᱤᱫᱴᱮᱱ ᱪᱮᱬᱮ ᱫᱚᱢ ᱴᱷᱩ ᱜᱚᱡ ᱠᱮᱫᱮᱭᱟ᱾ ᱛᱚᱵᱮ ᱱᱤᱛᱚᱜ ᱞᱟᱹᱭ ᱛᱟᱵᱚᱱ ᱯᱮ, ᱚᱱᱟ ᱫᱟᱨᱮ ᱨᱮ ᱛᱤᱱᱟᱹᱜ ᱪᱮᱬᱮ ᱠᱚ ᱥᱟᱨᱮᱡᱚᱜᱼᱟ? ᱢᱚᱡᱽ ᱛᱮ ᱩᱭᱦᱟᱹᱨ ᱵᱷᱟᱵᱽᱱᱟᱭ ᱯᱮ, ᱟᱨ ᱱᱚᱣᱟ ᱨᱮᱱᱟᱜ ᱮᱱᱥᱟᱨ ᱯᱮ ᱧᱟᱢ ᱞᱮᱠᱷᱟᱱ ᱞᱟᱛᱟᱨ ᱨᱮ ᱠᱚᱢᱮᱱᱴ ᱛᱟᱵᱚᱱ ᱯᱮ᱾ ᱟᱯᱮᱭᱟᱜ ᱮᱱᱥᱟᱨ ᱪᱮᱫ? 4 ᱠᱟᱱᱟ ᱥᱮ ᱪᱮᱫ? ᱛᱚᱵᱮ ᱵᱷᱩᱞ ᱜᱮᱭᱟ᱾ ᱟᱥᱚᱞᱮ ᱱᱚᱣᱟ ᱨᱮᱱᱟᱜ ᱨᱚᱲ ᱫᱚ ᱦᱩᱭᱩᱜᱼᱟ 0᱾ ᱪᱮᱫᱟᱜ ᱡᱮ ᱩᱱᱤ ᱢᱤᱫᱴᱮᱡ ᱪᱮᱬᱮ ᱜᱚᱡ ᱛᱟᱭᱚᱢ ᱩᱱᱠᱩ ᱥᱟᱨᱮᱡ ᱠᱚ ᱪᱮᱬᱮ ᱫᱚ ᱢᱤᱫᱴᱮᱱ ᱦᱚᱸ ᱵᱟᱠᱚ ᱛᱟᱦᱮᱸ ᱞᱮᱱᱟ, ᱡᱚᱛᱚ ᱠᱚ ᱩᱰᱟᱹᱣ ᱪᱟᱵᱟᱭᱮᱱᱟ᱾ ᱫᱮᱞᱟ ᱱᱮᱠᱥᱴ ᱯᱟᱡᱟᱞ ᱵᱚᱱ ᱧᱮᱞᱟ᱾ ᱟᱨ ᱠᱚᱥᱪᱮᱱ ᱫᱚ ᱠᱟᱱᱟ, ᱢᱤᱫᱴᱮᱱ ᱴᱨᱟᱠ ᱛᱮ 30ᱴᱤ ᱰᱟᱝᱨᱟ ᱠᱚ ᱤᱫᱤᱭᱮᱫ ᱠᱚ ᱛᱟᱦᱮᱸ ᱠᱟᱱᱟ, ᱟᱨ ᱚᱱᱟ ᱴᱨᱟᱠ ᱨᱮ 15ᱴᱤ ᱰᱟᱝᱨᱟ ᱫᱚᱠᱚ ᱜᱚᱡ ᱮᱱᱟ᱾ ᱛᱚᱵᱮ ᱞᱟᱹᱭ ᱯᱮ, ᱴᱨᱟᱠ ᱨᱮ ᱛᱤᱱᱟᱹᱜ ᱰᱟᱝᱨᱟ ᱠᱚ ᱥᱟᱨᱮᱡᱚᱜᱼᱟ? ᱟᱯᱮᱭᱟᱜ ᱢᱚᱛᱟᱢᱚᱛ ᱪᱮᱫ ᱠᱟᱱᱟ? ᱡᱟᱹᱨᱩᱲ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱟᱯᱮᱭᱟᱜ ᱮᱱᱥᱟᱨ ᱪᱮᱫ, 15ᱴᱤ ᱥᱮ ᱪᱮᱫ? ᱛᱚᱵᱮ ᱵᱷᱩᱞ ᱜᱮᱭᱟ᱾ ᱪᱮᱫᱟᱜ ᱡᱮ ᱴᱨᱟᱠ ᱨᱮ ᱡᱩᱫᱤ 30ᱴᱤ ᱰᱟᱝᱨᱟ ᱠᱚ ᱛᱟᱦᱮᱸ ᱠᱟᱱᱟ ᱟᱨ 15ᱴᱤ ᱠᱚ ᱜᱚᱡ ᱮᱱᱟ, ᱛᱚᱵᱮ ᱩᱱᱠᱩ ᱠᱚ ᱜᱚᱡ ᱮᱱ ᱩᱱᱠᱩ ᱰᱟᱝᱨᱟ ᱦᱚᱸ ᱴᱨᱟᱠ ᱨᱮᱜᱮ ᱢᱮᱱᱟᱜ ᱠᱚᱣᱟ᱾ ᱚᱱᱟ ᱤᱭᱟᱹᱛᱮ ᱴᱨᱟᱠ ᱨᱮᱫᱚ 30ᱴᱤ ᱜᱮᱠᱚ ᱥᱟᱨᱮᱡᱚᱜᱼᱟ᱾ ᱫᱮᱞᱟ ᱱᱮᱠᱥᱴ ᱠᱚᱥᱪᱮᱱ ᱵᱚᱱ ᱧᱮᱞᱟ᱾ ᱟᱨ ᱱᱚᱣᱟ ᱯᱮ ᱧᱮᱞᱮᱫ ᱠᱟᱱ ᱥᱠᱨᱤᱱ ᱨᱮ ᱢᱤᱫᱴᱮᱱ ᱥᱚᱢᱤᱠᱚᱨᱚᱱ, ᱟᱨ ᱱᱚᱣᱟ ᱥᱚᱢᱤᱠᱚᱨᱚᱱ ᱨᱮ ᱢᱮᱱᱟᱜᱼᱟ 1 plus 4 is equal to 5, R 2 plus 5 is equal to 12, R 3 plus 6 is equal to 21᱾ ᱛᱚᱵᱮ ᱞᱟᱹᱭ ᱯᱮ, 8 plus 11 is equal to ᱪᱮᱫ ᱦᱩᱭᱩᱜᱼᱟ? ᱪᱮᱛᱟᱱ ᱥᱮᱱᱟᱜ ᱥᱚᱢᱤᱠᱚᱨᱚᱱ ᱢᱚᱡᱽ ᱛᱮ ᱧᱮᱞ ᱛᱟᱵᱚᱱ ᱯᱮ ᱟᱨ ᱱᱚᱣᱟ ᱨᱮᱱᱟᱜ ᱮᱱᱥᱟᱨ ᱯᱮ ᱧᱟᱢ ᱞᱮᱠᱷᱟᱱ ᱞᱟᱛᱟᱨ ᱨᱮ ᱠᱚᱢᱮᱱᱴ ᱛᱟᱵᱚᱱ ᱯᱮ᱾ ᱪᱮᱛᱟᱱ ᱞᱟᱭᱤᱱ ᱨᱮᱵᱚᱱ ᱧᱮᱞ ᱞᱮᱠᱷᱟᱡ 1 plus 4 is equal to 5, ᱛᱚᱵᱮ ᱚᱱᱟ ᱫᱚ ᱨᱟᱭᱤᱴ ᱜᱮ ᱮᱱᱥᱟᱨ᱾ ᱛᱚᱵᱮ ᱞᱟᱛᱟᱨ ᱞᱟᱭᱤᱱ ᱵᱚᱱ ᱧᱮᱞᱟ 2 plus 5 is equal to 12, ᱚᱱᱟ ᱫᱚ ᱵᱷᱩᱞ ᱜᱮᱭᱟ᱾ ᱟᱨ ᱚᱱᱟ ᱨᱮᱱᱟᱜ ᱮᱱᱥᱟᱨ ᱦᱩᱭ ᱦᱚᱪᱚᱭ ᱞᱟᱹᱜᱤᱫ ᱫᱚ ᱪᱮᱛᱟᱱ ᱞᱟᱭᱤᱱ ᱨᱮᱱᱟᱜ ᱢᱮᱱᱟᱜ 5, ᱚᱱᱟ 5 ᱡᱩᱫᱤ ᱟᱵᱚ ᱞᱟᱛᱟᱨ ᱞᱟᱭᱤᱱ ᱨᱮ ᱟᱹᱜᱩ ᱠᱟᱛᱮᱫ ᱵᱚᱱ ᱯᱞᱟᱥ ᱢᱤᱞᱟᱹᱣᱟ, ᱢᱟᱱᱮ 5 plus 2 plus 5 is equal to ᱧᱮᱞ ᱟᱵᱚᱱ 12 ᱵᱚᱱ ᱧᱟᱢᱟ᱾ ᱟᱨ ᱚᱱᱟ 12 ᱡᱩᱫᱤ ᱞᱟᱛᱟᱨ ᱞᱟᱭᱤᱱ ᱨᱮᱵᱚᱱ ᱟᱹᱜᱩ ᱞᱮᱠᱷᱟᱱ ᱟᱨᱦᱚᱸ ᱚᱸᱰᱮ ᱵᱚᱱ ᱯᱞᱟᱥ ᱢᱤᱞᱟᱹᱣ ᱞᱮᱠᱷᱟᱱ 12 plus 3 plus 6 is equal to 21, ᱟᱨ ᱚᱱᱟ 21 ᱞᱟᱛᱟᱨ ᱞᱟᱭᱤᱱ ᱨᱮ ᱟᱹᱜᱩ ᱠᱟᱛᱮ ᱵᱚᱱ ᱯᱞᱟᱥ ᱢᱤᱞᱟᱹᱣ ᱞᱮᱠᱷᱟᱱ ᱚᱸᱰᱮ ᱮᱱᱥᱟᱨ ᱵᱚᱱ ᱧᱟᱢᱟ 40, ᱢᱟᱱᱮ ᱱᱚᱣᱟ ᱨᱮᱱᱟᱜ ᱮᱱᱥᱟᱨ ᱫᱚ ᱠᱟᱱᱟ 40᱾ ᱛᱮᱦᱮᱧᱟᱜ ᱯᱟᱡᱟᱞ ᱪᱮᱫ ᱞᱮᱠᱟ ᱯᱮ ᱟᱹᱭᱠᱟᱹᱣ ᱠᱮᱫᱟ ᱠᱚᱢᱮᱱᱴ ᱠᱟᱛᱮ ᱡᱟᱹᱨᱩᱲ ᱯᱮ ᱵᱟᱰᱟᱭ ᱦᱚᱪᱚᱧᱟ᱾ ᱟᱨ ᱡᱩᱫᱤ ᱛᱮᱦᱮᱧᱟᱜ ᱯᱟᱡᱟᱞ ᱛᱷᱚᱲᱟ ᱜᱟᱱ ᱦᱚᱸᱯᱮ ᱠᱩᱥᱤᱭᱟᱫᱟ ᱠᱷᱟᱱ ᱯᱞᱤᱡᱽ ᱱᱚᱣᱟ ᱯᱟᱡᱟᱞ ᱥᱮ ᱱᱚᱣᱟ ᱵᱷᱤᱰᱤᱭᱳ ᱞᱟᱭᱤᱠ ᱟᱜ ᱛᱟᱵᱚᱱ ᱯᱮ᱾ ᱟᱨ ᱪᱮᱱᱮᱞ ᱨᱮ ᱡᱩᱫᱤ ᱱᱟᱣᱟ ᱜᱮᱯᱮ ᱦᱮᱡ ᱠᱟᱱ ᱠᱷᱟᱱ ᱪᱮᱱᱮᱞ ᱥᱟᱵᱥᱠᱨᱟᱭᱤᱵ ᱠᱟᱛᱮ ᱚᱱᱟ ᱥᱩᱨ ᱨᱮ ᱢᱮᱱᱟᱜ ᱵᱮᱞ ᱟᱭᱠᱚᱱ ᱦᱚᱸ ᱴᱤᱯᱟᱹᱣ ᱠᱟᱜ ᱛᱟᱵᱚᱱ ᱯᱮ, ᱡᱮᱢᱚᱱ ᱡᱚᱠᱷᱚᱱ ᱜᱮ ᱤᱧ ᱦᱚᱸ ᱱᱚᱝᱠᱟᱱ ᱵᱷᱤᱰᱤᱭᱳᱧ ᱟᱯᱞᱳᱰ ᱡᱚᱛᱚ ᱠᱷᱚᱱ ᱞᱟᱦᱟ ᱨᱮ ᱟᱯᱮ ᱴᱷᱮᱱ ᱥᱮᱴᱮᱨᱚᱜ᱾ ᱢᱟ ᱛᱚᱵᱮ ᱛᱮᱦᱮᱧ ᱫᱚ ᱤᱱᱠᱟ ᱜᱮ, ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾